ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱫᱚ ᱵᱟᱲᱟᱭᱟᱵᱚ ᱟᱨ ᱛᱮᱦᱮᱧᱟᱜ ᱵᱷᱤᱰᱤᱭᱳ ᱫᱚ ᱤᱧ ᱞᱟᱹᱭ ᱟᱯᱮᱭᱟᱹᱧ, ᱛᱮᱦᱮᱧᱟᱜ ᱵᱷᱤᱰᱤᱭᱳ ᱫᱚ ᱩᱱᱠᱩ ᱞᱟᱹᱜᱤᱫ ᱥᱯᱮᱥᱟᱞᱚᱜ ᱠᱟᱱᱟ᱾ ᱪᱮᱫᱟᱜ ᱥᱯᱮᱥᱟᱞ, ᱚᱱᱟ ᱦᱚᱸᱧ ᱞᱟᱹᱭ ᱟᱯᱮᱭᱟ᱾ ᱛᱮᱦᱮᱧᱟᱜ ᱵᱷᱤᱰᱤᱭᱳ ᱫᱚ ᱜᱩᱰ ᱱᱤᱭᱩᱡᱽ ᱦᱚᱸ ᱞᱟᱹᱭ ᱮᱢᱟ ᱯᱮ ᱠᱟᱹᱱᱟᱹᱧ, ᱚᱱᱟ ᱦᱚᱸ ᱞᱟᱹᱭ ᱫᱟᱲᱮᱭᱟᱜᱼᱟ ᱯᱮ᱾ ᱛᱮᱦᱮᱧᱟᱜ ᱵᱷᱤᱰᱤᱭᱳ ᱫᱚ ᱩᱱᱠᱩ ᱞᱟᱹᱜᱤᱫ ᱥᱯᱮᱥᱟᱞ, ᱡᱟᱦᱟᱸᱭᱟᱜ ᱪᱮᱱᱮᱞ ᱨᱮ ᱢᱚᱱᱤᱴᱟᱭᱡᱮᱥᱚᱱ ᱚᱱ ᱠᱚᱨᱟ ᱢᱮᱱᱟᱜᱼᱟ, ᱱᱩᱠᱩ ᱞᱟᱹᱜᱤᱫ ᱥᱯᱮᱥᱟᱞᱚᱜ ᱠᱟᱱᱟ᱾ ᱪᱮᱫᱟᱜ ᱥᱯᱮᱥᱟᱞ, ᱱᱚᱣᱟ ᱦᱚᱸᱧ ᱞᱟᱹᱭ ᱟᱯᱮᱭᱟ᱾ ᱟᱯᱮ ᱵᱟᱲᱟᱭᱟᱯᱮ ᱤᱭᱩᱴᱩᱵᱽ ᱨᱮ ᱟᱹᱰᱤ ᱜᱟᱱ ᱦᱚᱲᱟᱜ ᱤᱱᱠᱟᱢ ᱠᱚ ᱠᱚᱢ ᱦᱩᱭᱩᱜ ᱠᱟᱱ ᱛᱟᱦᱮᱸᱫ᱾ ᱪᱮᱫᱟᱜ ᱠᱚᱢ ᱦᱩᱭᱩᱜ ᱠᱟᱱ ᱛᱟᱦᱮᱸᱫ? ᱠᱳᱨᱳᱱᱟ ᱵᱷᱟᱭᱨᱟᱥ ᱠᱷᱟᱹᱛᱤᱨ ᱛᱮ ᱟᱹᱰᱤ ᱜᱟᱱ ᱦᱚᱲᱟᱜ ᱜᱮ ᱤᱱᱠᱟᱢ ᱠᱚ ᱠᱚᱢ ᱦᱩᱭᱩᱜ ᱠᱟᱱ ᱛᱟᱦᱮᱸᱫ᱾ ᱡᱟᱦᱟᱸᱭᱟᱜ ᱪᱮᱱᱮᱞ ᱨᱮ ᱢᱚᱱᱤᱴᱟᱭᱡᱮᱥᱚᱱ ᱚᱱ ᱠᱚᱨᱟ ᱢᱮᱱᱟᱜᱼᱟ, ᱩᱱᱠᱩᱣᱟᱜ ᱪᱮᱱᱮᱞ ᱨᱮ ᱠᱳᱨᱳᱱᱟ ᱵᱷᱟᱭᱨᱟᱥ ᱠᱷᱟᱹᱛᱤᱨ ᱤᱱᱠᱟᱢ ᱠᱚ ᱠᱚᱢ ᱦᱩᱭᱩᱜ ᱠᱟᱱ ᱛᱟᱦᱮᱸᱫ᱾ ᱪᱮᱱᱮᱞ ᱨᱮ ᱵᱷᱤᱭᱩᱡᱽ ᱠᱚ ᱡᱟᱹᱥᱛᱤ ᱦᱤᱡᱩᱜ ᱠᱟᱱᱟ ᱠᱚ, ᱠᱤᱱᱛᱩ ᱤᱱᱠᱟᱢ ᱠᱚᱫᱚ ᱥᱮᱨᱚᱠᱚᱢ ᱵᱟᱝ ᱦᱤᱡᱩᱜ ᱠᱟᱱᱟ᱾ ᱢᱟᱲᱟᱝ ᱡᱮᱨᱚᱠᱚᱢ ᱤᱱᱠᱟᱢ ᱠᱚ ᱦᱤᱡᱩᱜ ᱠᱟᱱᱟ, ᱱᱚᱝᱠᱟ ᱵᱟᱝ ᱦᱩᱭᱩᱜ ᱠᱟᱱ ᱛᱟᱦᱮᱸᱫ᱾ ᱤᱱᱟᱹ ᱠᱚ ᱤᱱᱠᱟᱢ ᱠᱚ ᱵᱚᱱᱫᱚ ᱞᱮᱱᱟ᱾ ᱛᱚ ᱮᱵᱟᱨᱮ ᱤᱭᱩᱴᱩᱵᱽ 27 ᱡᱩᱞᱟᱭ ᱠᱷᱚᱱᱟᱜ ᱢᱤᱫᱴᱤᱡ ᱱᱟᱣᱟ ᱟᱯᱰᱮᱴ ᱟᱹᱜᱩ ᱠᱟᱫᱟ ᱟᱵᱚ ᱠᱚ ᱛᱟᱞᱟᱨᱮ᱾ ᱤᱱᱟᱹ ᱟᱯᱰᱮᱴ ᱟᱯᱮᱭᱟᱜ ᱤᱭᱩᱴᱩᱵᱽ ᱪᱮᱱᱮᱞ ᱨᱮ ᱢᱮᱞ ᱠᱚ ᱦᱮᱡ ᱟᱠᱟᱱᱟ ᱥᱮ ᱵᱟᱝᱟ? ᱯᱨᱟᱭ ᱯᱨᱚᱛᱛᱮᱠᱴᱤ ᱦᱚᱲᱟᱜ ᱤᱭᱩᱴᱩᱵᱽ ᱪᱮᱱᱮᱞ ᱨᱮᱜᱮ ᱢᱮᱞ ᱦᱮᱡ ᱟᱠᱟᱱᱟ᱾ ᱤᱭᱩᱴᱩᱵᱽ ᱢᱤᱫᱴᱤᱝ ᱱᱤᱭᱩᱡᱽ ᱦᱚᱸ ᱞᱟᱹᱭ ᱫᱟᱲᱮᱭᱟᱜᱼᱟ ᱯᱮ, ᱜᱩᱰ ᱱᱤᱭᱩᱡᱽ ᱦᱚᱸ ᱞᱟᱹᱭ ᱫᱟᱲᱮᱭᱟᱜᱼᱟ ᱯᱮ, ᱢᱤᱫᱴᱤᱝ ᱟᱯᱰᱮᱴ ᱟᱵᱚ ᱠᱚ ᱛᱟᱞᱟᱨᱮ ᱟᱹᱜᱩᱭᱮᱫᱟᱭ᱾ ᱤᱭᱩᱴᱩᱵᱽ ᱡᱟᱦᱟᱸ ᱟᱯᱰᱮᱴ ᱟᱹᱜᱩᱭᱮᱫᱟ, ᱤᱱᱟᱹ ᱫᱚ 27 ᱡᱩᱞᱟᱭ ᱠᱷᱚᱱᱟᱜ ᱥᱴᱟᱨᱴᱚᱜᱼᱟ᱾ ᱟᱵᱚ ᱡᱟᱦᱟᱸ ᱡᱟᱦᱟᱸ ᱤᱭᱩᱴᱩᱵᱽ ᱪᱮᱱᱮᱞ ᱠᱨᱤᱭᱮᱴ ᱠᱟᱫᱟ ᱵᱚ, ᱡᱟᱦᱟᱸᱭᱟᱜ ᱡᱟᱦᱟᱸᱭ ᱪᱮᱱᱮᱞ ᱨᱮ ᱢᱚᱱᱤᱴᱟᱭᱡᱮᱥᱚᱱ ᱚᱱ ᱟᱠᱟᱱᱟ, ᱩᱱᱠᱩᱣᱟᱜ ᱯᱨᱟᱭ ᱯᱨᱚᱛᱛᱮᱠᱴᱤ ᱦᱚᱲᱟᱜ ᱨᱮᱜᱮ, ᱯᱨᱚᱛᱛᱮᱠᱴᱤ ᱦᱚᱲᱟᱜ ᱪᱮᱱᱮᱞ ᱨᱮᱜᱮ ᱢᱤᱫᱴᱤᱝ ᱱᱤᱥᱪᱚᱭ ᱢᱮᱞ ᱦᱮᱡ ᱟᱠᱟᱱᱟ ᱡᱮ 27 ᱡᱩᱞᱟᱭ ᱠᱷᱚᱱᱟᱜ ᱤᱭᱩᱴᱩᱵᱽ ᱱᱤᱡᱮ ᱢᱤᱫᱴᱤᱝ ᱵᱤᱜᱽ ᱟᱯᱰᱮᱴ ᱟᱹᱜᱩᱭᱮᱫᱟ᱾ ᱤᱱᱟᱹ ᱫᱚ ᱵᱤᱜᱽ ᱟᱯᱰᱮᱴ ᱚᱠᱟ ᱟᱹᱜᱩᱭᱮᱫᱟ, ᱤᱱᱟᱹ ᱫᱚ ᱢᱤᱫᱴᱤᱝ ᱵᱷᱟᱹᱜᱤ ᱦᱚᱸ ᱞᱟᱹᱭ ᱫᱟᱲᱮᱭᱟᱜᱼᱟ ᱯᱮ ᱟᱨ ᱜᱩᱰ ᱱᱤᱭᱩᱡᱽ ᱦᱚᱸ ᱞᱟᱹᱭ ᱫᱟᱲᱮᱭᱟᱜᱼᱟ ᱯᱮ᱾ ᱪᱮᱫᱟᱜ ᱜᱩᱰ ᱱᱤᱭᱩᱡᱽ? ᱟᱯᱮ ᱢᱟᱲᱟᱝ ᱡᱚᱠᱷᱚᱱ ᱵᱷᱤᱰᱤᱭᱳ ᱟᱵᱚ ᱛᱮᱭᱟᱨ ᱠᱟᱜᱼᱟ ᱵᱚ, ᱡᱟᱦᱟᱸᱭᱟᱜ ᱵᱷᱤᱰᱤᱭᱳ 10 ᱢᱤᱱᱤᱴ ᱠᱷᱚᱱᱟᱜ ᱡᱟᱹᱥᱛᱤ ᱜᱮᱭᱟ, ᱩᱱᱤᱭᱟᱜ ᱦᱟᱱᱟ ᱵᱷᱤᱰᱤᱭᱳ ᱨᱮ ᱟᱡ ᱮᱰᱵᱷᱟᱨᱴᱟᱭᱤᱡᱽ ᱮᱢ ᱫᱟᱲᱮ ᱠᱚᱣᱟ, ᱡᱮ ᱯᱷᱟᱥᱴ ᱨᱮ ᱮᱰᱵᱷᱟᱨᱴᱟᱭᱤᱡᱽ ᱛᱟᱦᱮᱸ ᱠᱚᱜᱼᱟ, ᱞᱟᱥᱴ ᱨᱮ ᱮᱰᱵᱷᱟᱨᱴᱟᱭᱤᱡᱽ ᱛᱟᱦᱮᱸ ᱠᱚᱜᱼᱟ, ᱛᱟᱞᱟ ᱨᱮᱦᱚᱸ ᱡᱮ ᱮᱰᱵᱷᱟᱨᱴᱟᱭᱤᱡᱽ ᱛᱟᱦᱮᱸ ᱠᱚᱜᱼᱟ, ᱤᱱᱟᱹ ᱛᱟᱞᱟ ᱨᱮ ᱮᱰᱵᱷᱟᱨᱴᱟᱭᱤᱡᱽ ᱡᱟᱦᱟᱸᱭᱟᱜ ᱚᱱᱟ ᱚᱱᱠᱟ ᱛᱟᱦᱮᱸ ᱠᱚᱜᱼᱟ᱾ ᱛᱚ ᱱᱮᱛᱟᱨ ᱪᱤᱠᱟᱹᱭᱮᱫᱟᱭ ᱤᱭᱩᱴᱩᱵᱽ, 8 ᱢᱤᱱᱤᱴ ᱨᱮᱦᱚᱸ ᱵᱷᱤᱰᱤᱭᱳ ᱨᱮ ᱮᱰᱵᱷᱟᱨᱴᱟᱭᱤᱡᱽ ᱮᱢ ᱫᱟᱲᱮᱭᱟᱜ ᱟᱢ᱾ ᱛᱚ 8 ᱢᱤᱱᱤᱴ ᱨᱮᱱᱟᱜ ᱵᱷᱤᱰᱤᱭᱳ ᱦᱚᱸ ᱠᱚᱨᱟᱭᱟᱢ ᱡᱟᱦᱟᱸᱴᱟᱜ, ᱤᱱᱟᱹ 8 ᱢᱤᱱᱤᱴ ᱵᱷᱤᱰᱤᱭᱳ ᱵᱷᱤᱛᱤᱨ ᱨᱮᱦᱚᱸ ᱟᱢ ᱢᱤᱰ ᱨᱳᱞ ᱮᱰᱵᱷᱟᱨᱴᱟᱭᱤᱡᱽ ᱞᱟᱜᱟ ᱠᱟᱛᱮ ᱟᱢ ᱤᱱᱠᱟᱢ ᱫᱟᱲᱮᱭᱟᱜ ᱟᱢ᱾ ᱜᱟᱛᱮ ᱠᱚ ᱵᱩᱡᱷᱟᱹᱣ ᱧᱟᱢ ᱠᱟᱜ ᱜᱮᱭᱟ ᱯᱮ ᱪᱮᱫ ᱟᱯᱰᱮᱴ ᱟᱹᱜᱩᱭᱮᱫᱟᱭ, ᱤᱱᱟᱹᱜᱮ ᱟᱯᱰᱮᱴ ᱟᱹᱜᱩᱭᱮᱫᱟᱭ, ᱤᱱᱟᱹᱜᱮ ᱟᱯᱰᱮᱴ ᱟᱯᱮ ᱠᱚ ᱛᱟᱞᱟᱨᱮᱧ ᱥᱮᱭᱟᱨᱟᱜ ᱯᱮᱭᱟ᱾ ᱛᱚ ᱡᱟᱦᱟᱸᱭ ᱡᱟᱦᱟᱸᱭ ᱪᱮᱱᱮᱞ ᱨᱮ ᱱᱤᱛ ᱦᱚᱸ ᱡᱩᱫᱤ ᱚᱱᱟ ᱢᱮᱞ ᱵᱟᱝ ᱦᱮᱡ ᱟᱠᱟᱱᱟ ᱤᱭᱩᱴᱩᱵᱽ ᱴᱤᱢ ᱠᱷᱚᱱᱟᱜ, ᱟᱯᱮ ᱯᱨᱚᱛᱛᱮᱠᱴᱤ ᱦᱚᱲᱟᱜ ᱨᱮᱜᱮ ᱢᱮᱞ ᱮᱢᱟ ᱯᱮᱭᱟᱭ᱾ ᱛᱚ ᱢᱮᱞ ᱨᱮᱜᱮ ᱧᱮᱞ ᱧᱟᱢᱟ ᱯᱮ᱾ ᱟᱯᱰᱮᱴ ᱟᱹᱜᱩᱭᱮᱫᱟᱭ, ᱤᱱᱟᱹ ᱫᱚ ᱡᱷᱚᱛᱚ ᱦᱚᱲ ᱞᱟᱹᱜᱤᱫ ᱜᱮ ᱟᱹᱜᱩᱭᱮᱫᱟᱭ᱾ ᱛᱚ ᱡᱟᱦᱟᱸᱭ ᱡᱟᱦᱟᱸᱭᱟᱜ ᱪᱮᱱᱮᱞ ᱨᱮ ᱮᱠᱷᱚᱱ ᱱᱤᱭᱟᱹ ᱟᱯᱰᱮᱴ ᱵᱟᱝ ᱦᱮᱡ ᱟᱠᱟᱱᱟ, ᱡᱟᱦᱟᱸᱭ ᱡᱟᱦᱟᱸᱭ ᱪᱮᱱᱮᱞ ᱨᱮ ᱱᱤᱛ ᱦᱚᱸ ᱡᱩᱫᱤ ᱱᱤᱭᱟᱹ ᱱᱤᱭᱩᱡᱽ ᱵᱟᱝ ᱦᱮᱡ ᱟᱠᱟᱱᱟ, ᱱᱤᱭᱟᱹ ᱱᱤᱭᱩᱡᱽ ᱵᱟᱝ ᱦᱮᱡ ᱟᱠᱟᱱᱟ, ᱱᱤᱭᱟᱹ ᱢᱮᱞ ᱠᱚᱦᱚᱸ ᱡᱩᱫᱤ ᱵᱟᱝ ᱦᱮᱡ ᱟᱠᱟᱱᱟ, ᱟᱥᱚᱜ ᱠᱟᱹᱱᱟᱹᱧ ᱟᱹᱰᱤ ᱞᱚᱜᱚᱱ ᱜᱮ ᱦᱤᱡᱩᱜᱼᱟ, ᱡᱷᱚᱛᱚ ᱦᱚᱲᱟᱜ ᱤᱭᱩᱴᱩᱵᱽ ᱪᱮᱱᱮᱞ ᱨᱮᱜᱮ ᱦᱤᱡᱩᱜᱼᱟ᱾ ᱡᱷᱚᱛᱚ ᱦᱚᱲ, ᱱᱤᱭᱟᱹ ᱫᱚ ᱡᱷᱚᱛᱚ ᱦᱚᱲ ᱞᱟᱹᱜᱤᱫ ᱜᱮ ᱟᱯᱰᱮᱴ ᱠᱟᱱᱟ᱾ ᱛᱚ ᱚᱱᱟᱜᱮ ᱠᱷᱩᱥᱤ ᱨᱮᱱᱟᱜ ᱠᱷᱚᱵᱚᱨ ᱫᱚ ᱛᱮᱦᱮᱧ ᱥᱮᱭᱟᱨᱟᱜ ᱯᱮ᱾ ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾